ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱤᱭᱩ ᱵᱞᱚᱜ ᱨᱤᱧ welcome ᱯᱮ ᱠᱟᱱᱟ᱾ ᱟᱨ ᱮᱠᱪᱩᱭᱮᱞᱤ ᱱᱤᱛᱚᱜ ᱟᱯᱮ ᱠᱤᱪᱷᱩᱧ ᱫᱮᱠᱷᱟᱣ ᱧᱚᱜ ᱯᱮ ᱠᱟᱱᱟ, ᱟᱨ ᱠᱤᱪᱷᱩᱧ ᱫᱮᱠᱷᱟᱣ ᱧᱚᱜ ᱯᱮ ᱞᱟᱹᱜᱤᱫ ᱱᱤᱛᱚᱜ᱾ ᱟᱨ ᱠᱚᱫᱤᱱ ᱞᱟᱦᱟ ᱨᱮᱜᱮ ᱱᱟᱦᱟᱜ 25-26 ᱛᱟᱹᱨᱤᱠᱷ ᱟᱞᱮᱭᱟᱜ ᱯᱨᱚᱠᱷᱚᱸᱰ ᱞᱮᱵᱮᱞ ᱠᱷᱮᱞ ᱦᱩᱭᱮᱱ ᱛᱟᱞᱮᱭᱟ ᱠᱷᱮᱞᱳ ᱡᱷᱟᱲᱠᱷᱚᱸᱰ ᱨᱮᱭᱟᱜ᱾ ᱟᱨ ᱚᱱᱟ ᱨᱮ ᱱᱟᱦᱟᱜ ᱵᱟᱨᱭᱟ ᱤᱵᱷᱮᱱᱴ ᱨᱤᱧ ᱯᱟᱨᱴᱤᱥᱤᱯᱮᱴ ᱠᱟᱫ ᱛᱟᱦᱮᱱᱟ᱾ ᱟᱨ ᱮᱠᱪᱩᱭᱮᱞᱤ ᱱᱟᱦᱟᱜ ᱥᱚᱴ ᱯᱩᱴ ᱟᱨ ᱡᱮᱵᱞᱤᱱ ᱨᱮ ᱱᱟᱦᱟᱜ ᱯᱟᱨᱴᱤᱥᱤᱯᱮᱴ ᱦᱩᱭ ᱠᱟᱱ ᱛᱟᱦᱮᱸ ᱠᱟᱱᱟ ᱚᱱᱟ ᱨᱮ᱾ ᱟᱨ ᱚᱱᱟ ᱨᱮ ᱱᱟᱦᱟᱜ ᱚᱸᱰᱮ ᱵᱞᱚᱠ ᱞᱮᱵᱮᱞ ᱡᱟᱦᱟᱸ ᱠᱷᱮᱞ ᱦᱩᱭᱱᱟ, ᱚᱱᱟ ᱨᱮ ᱱᱟᱦᱟᱜ ᱫᱟᱲᱮ ᱦᱩᱭ ᱠᱟᱱᱟ᱾ ᱟᱨ ᱤᱥᱠᱮ ᱵᱟᱫ ᱱᱟᱦᱟᱜ ᱰᱤᱥᱴᱨᱤᱠᱴ ᱞᱟᱹᱜᱤᱫ ᱠᱳᱣᱟᱞᱤᱯᱷᱟᱭ ᱦᱩᱭ ᱠᱟᱱᱟ᱾ ᱟᱨ ᱱᱚᱣᱟ ᱫᱚ ᱱᱟᱦᱟᱜ ᱱᱤᱭᱟᱹ ᱥᱮᱠᱮᱱᱰ ᱤᱭᱟᱨ ᱨᱮ ᱱᱟᱦᱟᱜ ᱱᱤᱭᱟᱹ ᱫᱚᱧ ᱯᱨᱮᱠᱴᱤᱥ ᱫᱟ᱾ ᱟᱨ ᱯᱟᱹᱦᱤᱞ ᱞᱟᱦᱟ ᱵᱚᱪᱷᱚᱨ ᱦᱚᱸ ᱱᱟᱦᱟᱜ ᱤᱧ ᱠᱷᱮᱞ ᱞᱮᱫᱟ ᱱᱤᱭᱟᱹ ᱫᱚ᱾ ᱟᱨ ᱞᱟᱦᱟ ᱵᱚᱪᱷᱚᱨ ᱫᱚ ᱥᱴᱮᱴ ᱦᱟᱹᱵᱤᱡ ᱥᱮᱱ ᱦᱩᱭ ᱞᱮᱱᱟ ᱱᱤᱭᱟᱹ ᱠᱚ ᱠᱳᱣᱟᱞᱤᱯᱷᱟᱭ ᱤᱫᱤ ᱠᱟᱛᱮ᱾ ᱟᱨ ᱱᱤᱭᱟᱹ ᱫᱚᱢ ᱫᱚ ᱱᱟᱦᱟᱜ ᱱᱤᱛᱚᱜ ᱵᱞᱚᱠ ᱞᱮᱵᱮᱞ ᱠᱷᱮᱞ ᱠᱷᱟᱹᱞᱤ ᱦᱩᱭ ᱠᱟᱱᱟ᱾ ᱟᱨ ᱰᱤᱥᱴᱨᱤᱠᱴ ᱞᱮᱵᱮᱞ ᱟᱨ ᱦᱟᱱᱛᱮ ᱥᱴᱮᱴ ᱞᱮᱵᱮᱞ ᱚᱱᱛᱮ ᱫᱚ ᱱᱟᱦᱟᱜ ᱵᱟᱹᱠᱤ ᱠᱟᱱᱟ᱾ ᱟᱨ ᱢᱤᱫ ᱥᱴᱮᱡᱽ ᱠᱟᱛᱮ ᱠᱳᱣᱟᱞᱤᱯᱷᱟᱭ ᱤᱫᱤ ᱦᱩᱭᱩᱜ ᱠᱟᱱᱟ ᱱᱤᱛᱚᱜ᱾ ᱟᱨ ᱪᱮᱫ ᱛᱮ ᱱᱟᱦᱟᱜ ᱤᱧ ᱯᱨᱮᱠᱴᱤᱥ ᱫᱟ, ᱚᱱᱟ ᱠᱚ ᱟᱯᱮ ᱱᱤᱛᱚᱜ ᱵᱷᱤᱰᱤᱭᱳ ᱨᱤᱧ ᱫᱮᱠᱷᱟᱣ ᱯᱮᱭᱟ᱾ ᱟᱨ ᱫᱮᱞᱟ ᱛᱚᱵᱮ ᱚᱱᱟ ᱠᱚ ᱟᱯᱮᱧ ᱩᱫᱩᱜ ᱯᱮ ᱜᱮ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱟᱦᱟᱜ ᱵᱟᱨᱭᱟ ᱜᱚᱞᱟ ᱦᱮᱱᱟᱜᱼᱟ᱾ ᱟᱨ ᱱᱚᱰᱮ ᱱᱟᱦᱟᱜ ᱵᱟᱨᱭᱟ ᱡᱮᱵᱞᱤᱱ ᱦᱮᱱᱟᱜᱼᱟ᱾ ᱟᱨ ᱢᱤᱫᱴᱮᱱ ᱨᱮᱱᱟᱜ ᱞᱳᱦᱟ ᱨᱮᱱᱟᱜ ᱠᱟᱱᱟ ᱟᱨ ᱢᱤᱫᱴᱮᱱ ᱫᱚ ᱠᱟᱴ ᱨᱮᱭᱟᱜ ᱠᱟᱱᱟ᱾ ᱟᱨ ᱡᱟᱹᱥᱛᱤ ᱫᱚ ᱱᱟᱦᱟᱜ ᱠᱟᱴ ᱨᱮᱭᱟᱜ ᱛᱮᱜᱮᱧ ᱯᱨᱮᱠᱴᱤᱥᱟ, ᱟᱨ ᱚᱱᱟ ᱛᱮᱫᱚ ᱱᱟᱦᱟᱜ ᱛᱤ ᱠᱚ ᱱᱟᱦᱟᱜ ᱡᱟᱹᱥᱛᱤ ᱵᱟᱝ ᱯᱷᱨᱮᱠᱪᱟᱨᱚᱜᱼᱟ᱾ ᱟᱨ ᱱᱚᱰᱮ ᱱᱟᱦᱟᱜ ᱵᱟᱨᱭᱟ ᱜᱚᱞᱟ ᱯᱮ ᱧᱮᱞ ᱧᱟᱢᱮᱫ ᱠᱟᱱᱟ, ᱱᱤᱭᱟᱹ ᱢᱤᱫᱴᱮᱡ ᱫᱚ ᱱᱟᱦᱟᱜ 4 ᱠᱷᱚᱱ 4.5 ᱠᱤᱞᱳ ᱦᱮᱱᱟᱜᱼᱟ᱾ ᱟᱨ ᱱᱚᱣᱟ ᱱᱟᱠᱷᱟ ᱨᱮᱱᱟᱜ ᱡᱟᱦᱟᱸ ᱠᱟᱞᱟᱨ ᱠᱚᱨᱟ ᱦᱮᱱᱟᱜᱼᱟ, ᱟᱨ ᱱᱤᱭᱟᱹ ᱫᱚ ᱱᱟᱦᱟᱜ ᱛᱤᱦᱤᱧ ᱜᱤᱧ ᱟᱹᱜᱩ ᱟᱠᱟᱫᱟ ᱥᱠᱩᱞ ᱠᱷᱚᱱ, ᱟᱨ ᱱᱟᱦᱟᱜ ᱥᱟᱨ ᱮ ᱮᱢ ᱠᱟᱫᱤᱧᱟ ᱱᱤᱭᱟᱹ ᱫᱚ᱾ ᱟᱨ ᱚᱱᱟ ᱨᱮᱱᱟᱜ ᱫᱚ 7.2 ᱠᱮᱡᱤ ᱱᱟᱦᱟᱜ ᱠᱚ ᱞᱟᱹᱭᱮᱫ ᱠᱟᱱᱟ, ᱟᱫᱚ ᱤᱧ ᱫᱚ ᱱᱟᱦᱟᱜ ᱵᱟᱹᱧ ᱵᱟᱲᱟᱭᱟ, ᱟᱫᱚ ᱚᱱᱟ ᱫᱚ ᱵᱷᱟᱨᱤ ᱜᱮᱭᱟ᱾ ᱟᱨ ᱡᱚᱠᱷᱚᱱ ᱱᱟᱦᱟᱜ ᱵᱞᱚᱠ ᱞᱮᱵᱮᱞ ᱠᱷᱮᱞ ᱦᱩᱭᱱᱟ, ᱚᱱᱟ ᱚᱠᱛᱮ ᱨᱮ ᱚᱱᱟ ᱠᱟᱹᱴᱤᱡ ᱣᱟᱞᱟ ᱜᱚᱞᱟ ᱛᱮᱜᱮᱧ ᱯᱨᱮᱠᱴᱤᱥ ᱞᱮᱫᱟ᱾ ᱟᱨ ᱱᱤᱛᱚᱜ ᱱᱟᱦᱟᱜ ᱛᱤᱱᱟᱹᱜ ᱥᱴᱮᱡᱽ ᱨᱟᱠᱟᱵ ᱪᱟᱞᱟᱜ ᱠᱟᱱᱟ, ᱚᱱᱟ ᱦᱤᱥᱟᱹᱵ ᱛᱮ ᱱᱟᱦᱟᱜ ᱞᱟᱹᱴᱩᱣᱟᱜ ᱜᱚᱞᱟ ᱛᱤᱧ ᱯᱨᱮᱠᱴᱤᱥ ᱤᱫᱤ ᱠᱷᱟᱱ ᱱᱟᱦᱟᱜ ᱠᱟᱹᱴᱤᱡᱟᱜ ᱛᱮᱫᱚ ᱛᱚᱠᱷᱚᱱ ᱱᱟᱦᱟᱜ ᱚᱸᱰᱮ ᱦᱟᱞᱠᱟ ᱧᱚᱜ ᱧᱟᱢᱚᱜ ᱠᱷᱟᱱ ᱫᱚ ᱚᱱᱟ ᱫᱚ ᱟᱹᱰᱤ ᱜᱮ ᱡᱟᱹᱥᱛᱤ ᱡᱷᱟᱹᱞᱮᱢ ᱪᱟᱯᱟᱫᱟ᱾ ᱟᱫᱚ ᱪᱮᱫ ᱞᱮᱠᱟ ᱱᱟᱦᱟᱜ ᱱᱤᱭᱟᱹ ᱠᱚᱜᱮ ᱛᱮ ᱱᱟᱦᱟᱜ ᱟᱯᱮᱧ ᱫᱮᱠᱷᱟᱣ ᱧᱚᱜ ᱯᱮᱭᱟ᱾ ᱡᱮᱵᱞᱤᱱ ᱫᱚ ᱱᱟᱦᱟᱜ ᱵᱟᱨᱭᱟ ᱦᱮᱱᱟᱜᱼᱟ ᱟᱨ ᱥᱚᱴ ᱯᱩᱴ ᱦᱚᱸ ᱵᱟᱨᱭᱟ ᱦᱮᱱᱟᱜᱼᱟ᱾